ᱥᱟᱱᱟᱢ ᱠᱚ ᱥᱮᱛᱟᱜ ᱡᱚᱦᱟᱨ᱾ ᱟᱨ ᱤᱧᱟᱹᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱮᱫ ᱯᱮ ᱠᱟᱱᱟ᱾ ᱛᱚᱵᱮ ᱛᱤᱦᱤᱧ ᱫᱚ ᱥᱟᱹᱨᱤᱜᱮ ᱧᱮᱞᱮᱧ ᱠᱟᱱᱟ ᱯᱮ, ᱱᱚᱜᱼᱚᱭ ᱫᱟᱠᱟ ᱚᱲᱟᱜ ᱨᱮ ᱢᱤᱱᱟᱹᱧᱟ᱾ ᱠᱟᱨᱚᱱ ᱫᱚ ᱟᱞᱮ ᱨᱮᱱ ᱥᱟᱱᱟᱢ ᱦᱚᱲ ᱠᱟᱹᱢᱤ ᱠᱚ ᱪᱟᱞᱟᱣᱱᱟ, ᱦᱩᱲᱩ ᱨᱚᱦᱚᱭ ᱠᱚ ᱪᱟᱞᱟᱣᱱᱟ᱾ ᱟᱫᱚ ᱚᱱᱟᱛᱮ ᱛᱤᱦᱤᱧᱟᱜ ᱫᱟᱠᱟ ᱩᱛᱩ ᱵᱷᱟᱨ ᱫᱚ ᱵᱚᱞᱮ ᱤᱧᱟᱹᱜ ᱠᱟᱱᱟ᱾ ᱥᱤᱛᱩᱝ ᱠᱟᱱᱛᱮ ᱟᱹᱰᱤ ᱥᱮᱛᱟᱜ ᱨᱮᱠᱚ ᱪᱟᱞᱟᱣᱱᱟ, ᱚᱱᱟᱛᱮ ᱤᱧ ᱫᱟᱠᱟ ᱩᱛᱩᱭ ᱛᱟᱞᱮᱭᱟ᱾ ᱱᱚᱜᱼᱚᱭ ᱯᱮ ᱧᱮᱞ ᱮᱫᱟ, ᱱᱚᱜᱼᱚᱭ ᱪᱩᱞᱦᱟᱹ ᱨᱮᱧ ᱡᱩᱞ ᱠᱮᱫᱟ, ᱵᱟᱝ ᱡᱩᱞᱩᱜ ᱠᱟᱱᱟ, ᱪᱮᱫ ᱮᱢ ᱢᱮᱱᱟ, ᱦᱮᱣᱟ ᱵᱟᱹᱱᱩᱜᱼᱟ᱾ ᱟᱫᱚ ᱤᱱᱠᱟ ᱠᱟᱛᱮ ᱜᱮ ᱠᱚᱥᱴᱚ ᱢᱚᱥᱴᱚᱧ ᱡᱩᱞ ᱠᱮᱫᱟ, ᱪᱮᱫᱟᱜ ᱥᱮ ᱜᱮᱥ ᱴᱟᱝᱠᱤ ᱢᱟ ᱢᱮᱱᱟᱜ ᱜᱮ, ᱢᱮᱱᱠᱷᱟᱱ ᱜᱮᱥ ᱪᱟᱵᱟᱣ ᱟᱠᱟᱱ ᱛᱟᱞᱮᱭᱟ᱾ ᱟᱨ ᱵᱮᱡᱟᱭ ᱞᱮᱠᱟ ᱤᱧ ᱫᱟᱠᱟ ᱩᱛᱩᱭ ᱥᱚᱢᱚᱭ ᱜᱮ ᱱᱚᱣᱟ ᱜᱮᱥ ᱦᱚᱸ ᱪᱟᱵᱟ ᱩᱛᱟᱹᱨ ᱠᱟᱱᱟ᱾ ᱟᱫᱚ ᱪᱤᱠᱟᱹᱭᱟᱢ ᱢᱮᱱ ᱠᱟᱛᱮ ᱱᱚᱣᱟ ᱪᱩᱞᱦᱟᱹ ᱨᱮᱜᱮᱧ ᱛᱮᱭᱟᱨ ᱵᱟᱥᱟᱝᱟ᱾ ᱱᱚᱜᱼᱚᱭ ᱪᱟᱣᱞᱮ ᱦᱚᱸᱧ ᱠᱷᱟᱫᱽᱞᱮ ᱠᱮᱫᱟ, ᱴᱩᱠᱩᱡ ᱤᱧ ᱪᱚᱸᱫᱟ ᱠᱮᱫᱟ ᱟᱨ ᱱᱚᱜᱼᱚᱭ ᱪᱟᱣᱞᱮᱧ ᱠᱷᱟᱫᱽᱞᱮ ᱠᱮᱫᱟ᱾ ᱱᱤᱛᱚᱜ ᱫᱚ ᱩᱛᱩ ᱡᱤᱱᱤᱥᱤᱧ ᱜᱮᱫᱟ᱾ ᱟᱫᱚ ᱠᱚ ᱢᱮᱱ ᱦᱚᱴᱚ ᱠᱟᱣᱫᱤᱧᱟ, ᱡᱷᱤᱸᱜᱟᱹ ᱩᱛᱩᱭ ᱢᱮ ᱟᱨ ᱡᱷᱤᱸᱜᱟᱹ ᱥᱟᱶᱛᱮ ᱦᱟᱹᱠᱩ ᱢᱮᱥᱟᱞ ᱠᱚᱢ᱾ ᱟᱫᱚ ᱦᱟᱹᱠᱩ ᱦᱚᱸ ᱵᱟᱠᱚ ᱥᱟᱯᱷᱟ ᱟᱠᱟᱫ ᱠᱚ ᱛᱟᱞᱮᱭᱟ, ᱱᱩᱠᱩ ᱥᱟᱯᱷᱟ ᱠᱚ ᱦᱩᱭᱩᱜ ᱛᱤᱧᱟᱹ᱾ ᱱᱩᱠᱩ ᱴᱩᱠᱩᱡ ᱨᱮ ᱟᱭᱢᱟ ᱰᱷᱮᱨ ᱦᱟᱹᱠᱩ ᱢᱮᱱᱟᱜ ᱠᱚᱣᱟ, ᱟᱫᱚ ᱱᱩᱠᱩᱧ ᱥᱟᱯᱷᱟ ᱠᱚᱣᱟ᱾ ᱪᱮᱫᱟᱜ ᱥᱮ ᱱᱚᱣᱟᱧ ᱠᱩᱴᱤ ᱞᱟᱹᱜᱤᱫ᱾ ᱪᱤᱠᱟᱹᱭᱟᱢ, ᱟᱭᱳ ᱦᱚᱲᱟᱜ ᱠᱟᱹᱢᱤ ᱛᱮᱦᱮᱧ ᱫᱚ ᱠᱟᱹᱢᱤ ᱦᱩᱭᱩᱜ ᱠᱟᱱ ᱛᱤᱧᱟᱹ᱾ ᱠᱟᱨᱚᱱ ᱫᱚ ᱟᱹᱰᱤ ᱥᱮᱛᱟᱜ ᱨᱮ ᱦᱩᱲᱩ ᱨᱚᱦᱚᱭ ᱠᱚ ᱪᱟᱞᱟᱣᱱᱟ, ᱥᱤᱛᱩᱝ ᱠᱟᱱᱟ ᱛᱷᱚᱨ, ᱟᱫᱚ ᱩᱯᱟᱹᱭ ᱵᱟᱹᱱᱩᱜᱼᱟ, ᱵᱟᱝ ᱛᱮᱭᱟᱨ ᱵᱟᱥᱟᱝ ᱠᱷᱟᱱ ᱢᱟ ᱵᱟᱢ ᱡᱚᱢ ᱯᱟᱲᱟᱜᱼᱟ᱾ ᱟᱫᱚ ᱪᱤᱠᱟᱹᱭᱟᱢ ᱢᱮᱱ ᱠᱟᱛᱮᱫ ᱦᱚᱭᱚ ᱞᱟᱹᱜᱤᱫ ᱱᱚᱣᱟ ᱡᱷᱤᱸᱜᱟᱹ᱾ ᱟᱫᱚ ᱵᱟᱝ ᱠᱩᱴᱤ ᱵᱟᱲᱟᱭ, ᱵᱟᱝ ᱦᱚᱭᱚ ᱵᱟᱲᱟᱭ, ᱮᱠᱫᱚᱢ ᱵᱟᱹᱧ ᱵᱟᱰᱟᱭ ᱠᱟᱱᱟ᱾ ᱚᱠᱟ ᱠᱚᱨᱮ ᱵᱟᱝ ᱫᱟᱹᱨᱭᱟᱹ ᱫᱟᱹᱨᱭᱟᱹᱧ ᱦᱚᱭᱚᱭᱮᱫ ᱠᱟᱱ᱾ ᱤᱥᱤᱱ ᱠᱮᱫ, ᱱᱤᱛᱚᱜ ᱫᱚ ᱩᱛᱩᱧ ᱪᱚᱸᱫᱟ᱾ ᱱᱚᱜᱼᱚᱭ ᱥᱩᱱᱩᱢ, ᱢᱟᱹᱨᱤᱪ, ᱯᱮᱸᱭᱟᱡᱽ ᱤᱧ ᱪᱷᱟᱱᱠᱟᱣ ᱫᱟ᱾ ᱟᱨ ᱤᱱᱟᱹ ᱛᱟᱭᱚᱢ ᱫᱚ ᱦᱟᱸᱜ ᱦᱟᱹᱠᱩᱧ ᱠᱷᱟᱫᱽᱞᱮ ᱠᱚᱣᱟ, ᱟᱫᱚ ᱡᱷᱤᱸᱜᱟᱹᱧ ᱠᱷᱟᱫᱽᱞᱮᱭᱟ᱾ ᱦᱮᱰᱮᱡᱚᱜ ᱠᱟᱱᱟ ᱩᱛᱩ ᱫᱚ᱾ ᱢᱤᱫ ᱜᱷᱟᱹᱲᱤ ᱠᱷᱟᱡ ᱜᱮ ᱤᱥᱤᱱᱚᱜᱼᱟ᱾ ᱟᱹᱰᱤ ᱯᱷᱟᱴᱟᱯᱷᱟᱴᱤᱧ ᱩᱛᱩᱭᱮᱫ ᱛᱟᱞᱮᱭᱟ, ᱟᱹᱰᱤ ᱴᱚᱯ ᱧᱮᱞᱚᱜ ᱠᱟᱱᱟ ᱚᱵᱚᱥᱥᱮ᱾ ᱛᱚᱵᱮ ᱱᱤᱛᱚᱜ ᱫᱚ ᱱᱚᱜᱼᱚᱭ ᱫᱟᱠᱟ ᱩᱛᱩ ᱡᱚᱛᱚᱧ ᱤᱥᱤᱱ ᱥᱟᱹᱛ ᱠᱮᱫᱟ, ᱨᱮᱰᱤ ᱠᱤᱫᱟᱹᱧ᱾ ᱱᱤᱛᱚᱜ ᱫᱚ ᱪᱮᱫ ᱤᱧ ᱪᱤᱠᱟᱹᱭᱟ? ᱠᱷᱟᱱᱟ ᱯᱤᱱᱟ, ᱯᱮᱦᱞᱮ ᱠᱷᱟᱱᱟ ᱩᱥᱠᱮ ᱵᱟᱫ ᱯᱤᱱᱟ᱾ ᱛᱚ ᱡᱚᱢ ᱟᱹᱧ ᱟᱨ ᱤᱱᱟᱹ ᱠᱟᱛᱮᱧ ᱧᱩᱭᱟ᱾ ᱟᱫᱚ ᱫᱮᱞᱟ ᱟᱨᱦᱚᱸ ᱞᱟᱦᱟ ᱥᱮᱫ ᱵᱚᱱ ᱧᱮᱞ ᱤᱫᱤᱭᱟ᱾ ᱛᱚᱵᱮ ᱱᱤᱛᱚᱜ ᱫᱚ ᱫᱟᱠᱟ ᱩᱛᱩ ᱡᱚᱢ ᱥᱮᱫ ᱤᱧ ᱢᱚᱦᱰᱟᱭᱮᱱᱟ, ᱵᱟᱹᱧ ᱡᱚᱢ ᱵᱟᱲᱟ ᱞᱮᱜᱮ, ᱟᱫᱚ ᱤᱱᱟᱹ ᱛᱟᱭᱚᱢ ᱰᱤᱭᱩᱴᱤ ᱥᱮᱫ ᱤᱧ ᱪᱟᱞᱟᱜᱼᱟ᱾ ᱡᱚᱢ ᱞᱟᱹᱜᱤᱫ ᱱᱚᱜᱼᱚᱭ ᱩᱛᱩ ᱫᱟᱠᱟ, ᱟᱹᱰᱤ ᱴᱚᱯ ᱧᱮᱞᱚᱜ ᱠᱟᱱ ᱛᱤᱧᱟᱹ ᱩᱛᱩ ᱦᱚᱸ, ᱦᱟᱹᱠᱩ ᱟᱨ ᱪᱮᱫ ᱠᱟᱱᱟ, ᱡᱷᱤᱸᱜᱟᱹ, ᱟᱹᱰᱤ ᱴᱚᱯ᱾ ᱡᱚᱢ ᱞᱟᱹᱜᱤᱫ ᱥᱮ᱾ ᱴᱮᱥᱴᱤ, ᱴᱮᱥᱴᱤ ᱠᱟᱱ ᱜᱮᱭᱟ᱾ ᱴᱮᱥᱴᱤ ᱮᱠ ᱱᱟᱢᱵᱟᱨ᱾ ᱴᱚᱯᱤᱧ ᱩᱛᱩ ᱠᱮᱫᱟ᱾ ᱛᱚᱵᱮ ᱦᱚᱸᱜᱼᱚᱭ ᱡᱚᱢ ᱪᱟᱵᱟ ᱠᱤᱫᱟᱹᱧ, ᱡᱚᱢ ᱵᱤᱱᱟᱹᱧ᱾ ᱟᱫᱚ ᱨᱩᱣᱟᱹ ᱥᱮᱫ, ᱪᱮᱫᱟᱜ ᱥᱮ ᱟᱹᱰᱤ ᱰᱷᱮᱨ ᱜᱤᱧ ᱡᱚᱢ ᱠᱮᱫᱟ᱾ ᱱᱚᱜᱼᱚᱭ ᱛᱚᱵᱮ ᱥᱟᱹᱨᱤᱜᱮ ᱡᱚᱢ ᱵᱷᱟᱜᱟᱣ ᱱᱟᱹᱧ ᱟᱨ ᱟᱹᱰᱤ ᱰᱷᱮᱨ ᱜᱤᱧ ᱡᱚᱢ ᱠᱮᱫᱟ᱾ ᱞᱟᱡ ᱦᱚᱸ ᱯᱩᱨᱟᱹ ᱞᱟᱹᱴᱩ, ᱪᱮᱫ ᱮᱢ ᱢᱮᱱᱟ, ᱟᱹᱰᱤ ᱰᱷᱮᱨᱤᱧ ᱡᱚᱢ ᱫᱟᱲᱮᱭᱟᱜ ᱠᱟᱱᱟ, ᱞᱟᱡ ᱦᱚᱸ ᱞᱟᱹᱴᱩ ᱜᱮᱛᱤᱧᱟ ᱛᱚ᱾ ᱟᱫᱚ ᱱᱤᱛᱚᱜ ᱫᱚ ᱪᱮᱫ ᱤᱧ ᱪᱤᱠᱟᱹᱭᱟ? ᱫᱟᱠᱟ ᱢᱟᱧ ᱡᱚᱢ ᱠᱮᱫ, ᱡᱚᱢ ᱫᱟᱲᱮᱭᱮᱱᱟᱹᱧ᱾ ᱟᱫᱚ ᱦᱟᱯᱳᱭ, ᱦᱩᱫᱤᱥ ᱵᱟᱲᱟ ᱞᱮᱜᱤᱧ᱾